ᱦᱟᱭ, ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱢᱚᱡᱽ ᱜᱮ ᱢᱤᱱᱟᱹᱧᱟ᱾ ᱛᱚ ᱛᱮᱦᱮᱧ ᱟᱨᱦᱚᱸ ᱫᱚᱲᱦᱟ ᱛᱮ ᱟᱯᱮ ᱠᱚᱴᱷᱮᱱ ᱤᱧ ᱦᱮᱡ ᱥᱮᱴᱮᱨ ᱮᱱᱟ᱾ ᱡᱟᱹᱥᱛᱤ ᱠᱟᱭᱛᱮ ᱱᱚᱣᱟ ᱵᱷᱤᱰᱤᱭᱳ ᱫᱚ ᱠᱚᱲᱟ ᱠᱚ ᱞᱟᱹᱜᱤᱫ ᱠᱟᱱᱟ᱾ ᱟᱯᱮ ᱠᱚᱲᱟ ᱠᱚ ᱟᱹᱰᱤ ᱫᱷᱮᱭᱟᱱ ᱠᱟᱛᱮ ᱧᱮᱞ ᱛᱟᱵᱚᱱ ᱯᱮ ᱱᱚᱣᱟ ᱵᱷᱤᱰᱤᱭᱳ᱾ ᱠᱟᱛᱷᱟ ᱫᱚ ᱦᱩᱭᱩᱜ ᱠᱟᱱᱟ ᱡᱮ ᱟᱵᱚ ᱱᱚᱣᱟ ᱱᱚᱝᱠᱟᱱ ᱩᱢᱮᱨ ᱨᱮ ᱟᱵᱚ ᱡᱮᱢᱚᱱ ᱮᱴᱟᱜ ᱨᱮ ᱴᱟᱭᱤᱢ ᱵᱟᱵᱚᱱ ᱣᱮᱥᱴ ᱜᱤᱰᱤ ᱠᱟᱜ᱾ ᱮᱴᱟᱜ ᱨᱮᱫᱚ ᱚᱠᱟᱨᱮ? ᱡᱮᱢᱚᱱ ᱠᱩᱲᱤ ᱠᱚᱴᱷᱮᱱ ᱴᱟᱭᱤᱢ ᱵᱟᱵᱚᱱ ᱣᱮᱥᱴ ᱜᱤᱰᱤ ᱠᱟᱜ, ᱱᱚᱣᱟ ᱜᱮ ᱮᱠ ᱱᱚᱢᱵᱚᱨ ᱠᱟᱛᱷᱟ ᱠᱟᱱᱟ᱾ ᱪᱮᱫᱟᱜ ᱥᱮ ᱵᱟᱰᱟᱭ ᱜᱮᱭᱟᱢ, ᱟᱢᱟᱜ ᱞᱟᱭᱤᱯᱷ, ᱟᱢ ᱠᱩᱲᱤ ᱠᱚ ᱴᱷᱮᱱ ᱴᱟᱭᱤᱢ ᱮᱢ ᱠᱷᱟᱡ ᱟᱢᱟᱜ ᱠᱮᱨᱤᱭᱟᱨ ᱨᱮ ᱴᱟᱭᱤᱢ ᱵᱟᱢ ᱮᱢ ᱫᱟᱲᱮᱭᱟᱜ ᱜᱮᱭᱟ, ᱦᱮᱸ ᱥᱮ? ᱵᱟᱢ ᱮᱢ ᱫᱟᱲᱮᱭᱟᱜᱼᱟ᱾ ᱟᱢ ᱡᱩᱫᱤ ᱠᱩᱲᱤ ᱠᱚ ᱴᱷᱮᱱ, ᱠᱩᱲᱤ ᱠᱚ ᱥᱚᱢᱚᱭ ᱮᱢᱟ ᱠᱚ ᱠᱷᱟᱡ, ᱟᱢ ᱟᱢᱟᱜ ᱠᱮᱨᱤᱭᱟᱨ ᱨᱮ ᱥᱚᱢᱚᱭ ᱵᱟᱢ ᱮᱢ ᱫᱟᱲᱮᱭᱟᱜᱼᱟ᱾ ᱛᱚᱧ ᱢᱮᱱᱟ, ᱟᱢᱟᱜ ᱞᱟᱭᱤᱯᱷ ᱟᱹᱰᱤ ᱤᱢᱯᱚᱨᱴᱮᱱᱴ ᱜᱮᱭᱟ᱾ ᱟᱢᱟᱜ ᱞᱟᱭᱤᱯᱷ ᱨᱮ ᱞᱟᱹᱜᱤᱫ ᱠᱟᱹᱢᱤ ᱡᱟᱹᱨᱩᱲᱟ, ᱢᱮᱱᱠᱷᱟᱱ ᱚᱱᱟ ᱪᱮᱫ ᱮᱢ ᱠᱟᱹᱢᱤᱭᱟ, ᱪᱮᱫ ᱵᱟᱹᱧ ᱠᱟᱹᱢᱤᱭᱟ, ᱚᱱᱠᱟ ᱟᱭᱢᱟ ᱜᱩᱱᱟᱹᱱ ᱦᱤᱡᱩᱜ ᱵᱚᱦᱚᱜ ᱨᱮ, ᱢᱮᱱᱠᱷᱟᱱ ᱦᱩᱫᱤᱥ ᱛᱮ ᱵᱟᱝ ᱧᱟᱢᱚᱜᱼᱟ᱾ ᱞᱮᱠᱤᱱ ᱮᱠ ᱱᱚᱢᱵᱚᱨ ᱠᱟᱛᱷᱟ ᱠᱟᱱᱟ, ᱠᱟᱹᱢᱤ ᱛᱮᱜᱮ ᱡᱟᱹᱨᱩᱲ᱾ ᱵᱟᱢ ᱠᱟᱹᱢᱤ ᱞᱮᱠᱷᱟᱱ ᱟᱢ ᱪᱤᱠᱟᱛᱮ ᱟᱢᱟᱜ ᱡᱤᱭᱚᱱ ᱫᱚᱢ ᱯᱷᱮᱨᱟᱣ ᱫᱟᱲᱮᱭᱟᱜᱼᱟ? ᱠᱟᱹᱢᱤ ᱛᱮᱜᱮ ᱡᱟᱹᱨᱩᱲᱟ᱾ ᱟᱨ ᱵᱟᱰᱟᱭᱟᱢ ᱥᱮ, ᱚᱱᱠᱟ ᱠᱟᱹᱢᱤ, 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 ᱛᱷᱚᱲᱟ ᱫᱤᱱ ᱠᱟᱹᱢᱤ, ᱠᱟᱹᱢᱤ, ᱵᱚᱦᱚᱜ ᱨᱮ ᱟᱭᱢᱟ ᱞᱮᱠᱟᱱ ᱵᱷᱟᱭᱨᱟᱥ ᱦᱤᱡᱩᱜᱼᱟ, ᱟᱹᱲᱤᱥ ᱦᱤᱡᱩᱜᱼᱟ, ᱵᱟᱝ ᱠᱟᱹᱢᱤ ᱥᱟᱱᱟᱣᱟ, ᱢᱚᱱᱮ ᱵᱟᱝ ᱞᱟᱜᱟᱜᱼᱟ ᱠᱟᱹᱢᱤ ᱨᱮ᱾ ᱚᱱᱠᱟᱱᱟᱜ ᱟᱭᱢᱟ ᱞᱮᱠᱟᱱ ᱢᱩᱥᱤᱵᱟᱛ ᱦᱤᱡᱩᱜᱼᱟ᱾ ᱛᱚ ᱱᱚᱣᱟ ᱠᱚ ᱢᱩᱥᱤᱵᱟᱛ ᱠᱷᱚᱱ ᱢᱤᱫᱴᱮᱡ ᱜᱮ ᱠᱷᱟᱹᱞᱤ ᱦᱩᱫᱤᱥ ᱡᱟᱹᱨᱩᱲᱟ ᱡᱮ ᱵᱟᱹᱧ ᱠᱟᱹᱢᱤ ᱞᱮᱠᱷᱟᱱ ᱦᱟᱯᱮᱱᱟᱜ ᱫᱤᱱ ᱨᱮᱫᱚ ᱪᱤᱠᱟᱛᱮ ᱢᱚᱡᱽ ᱡᱤᱭᱚᱱᱤᱧ ᱠᱷᱟᱸᱰᱟᱣ ᱫᱟᱲᱮᱭᱟᱜᱼᱟ, ᱚᱱᱟ ᱜᱩᱱᱟᱹᱱᱚᱜ ᱢᱮ᱾ ᱠᱩᱲᱤ ᱠᱚᱣᱟᱜ ᱫᱚ ᱟᱞᱚᱢ ᱜᱩᱱᱟᱹᱱᱚᱜᱼᱟ, ᱪᱮᱫᱟᱜ ᱥᱮ ᱠᱩᱲᱤ ᱠᱚᱫᱚ ᱡᱚᱠᱷᱚᱱ ᱟᱢ ᱥᱟᱠᱥᱮᱥᱚᱜᱼᱟ, ᱛᱚᱠᱷᱚᱱ ᱢᱤᱫ ᱫᱤᱱ ᱦᱤᱞᱳᱜ ᱢᱟᱢ ᱵᱟᱰᱟᱭ ᱜᱮᱭᱟ, ᱵᱟᱯᱞᱟ ᱡᱟᱹᱨᱩᱲ ᱜᱮᱭᱟ, ᱵᱟᱯᱞᱟᱜ ᱟᱢ ᱢᱤᱫ ᱫᱤᱱ ᱦᱤᱞᱳᱜ᱾ ᱛᱚ ᱜᱮᱨᱮᱱᱴᱤ ᱟᱢ ᱵᱟᱯᱞᱟᱜ ᱜᱮᱭᱟᱢ, ᱵᱟᱝ ᱫᱚ ᱟᱢ ᱵᱟᱹᱦᱩᱢ ᱧᱟᱢ ᱠᱚ, ᱵᱟᱝ ᱫᱚ ᱟᱯᱮ ᱚᱲᱟᱜ ᱨᱮᱱ ᱵᱟᱹᱦᱩ ᱠᱚ ᱧᱟᱢ ᱠᱚ, ᱮᱱᱦᱚᱸ ᱢᱤᱫ ᱫᱤᱱ ᱫᱚ ᱵᱟᱯᱞᱟ ᱫᱚ ᱦᱩᱭᱩᱜ ᱜᱮᱭᱟ, ᱚᱱᱟᱢ ᱵᱟᱰᱟᱭ ᱜᱮᱭᱟ᱾ ᱡᱟᱹᱨᱩᱲ ᱜᱮ ᱟᱢ ᱟᱜᱟᱨ ᱡᱩᱫᱤ ᱟᱢ ᱱᱚᱣᱟ ᱫᱷᱟᱹᱨᱛᱤ ᱨᱮ ᱟᱢ ᱛᱟᱦᱮᱱ ᱞᱟᱹᱜᱤᱫ ᱦᱤᱸᱥᱮᱢ ᱧᱟᱢ ᱠᱟᱫᱟ, ᱛᱟᱦᱚᱞᱮ ᱡᱟᱹᱨᱩᱲ ᱜᱮ ᱟᱢ ᱱᱚᱣᱟ ᱫᱷᱟᱹᱨᱛᱤ ᱨᱮ ᱟᱢ ᱞᱟᱹᱜᱤᱫ ᱡᱩᱨᱤ ᱦᱚᱸ ᱵᱮᱱᱟᱜ ᱜᱮᱭᱟ᱾ ᱛᱚ ᱜᱟᱛᱮ ᱠᱚ, ᱟᱹᱰᱤ ᱵᱟᱹᱲᱛᱤ ᱵᱟᱹᱧ ᱨᱚᱲᱟ, ᱮᱱᱛᱮᱫ ᱱᱚᱣᱟ ᱥᱚᱨᱴ ᱢᱟᱪᱷᱟ ᱛᱮᱜᱮ ᱱᱚᱣᱟ ᱠᱟᱛᱷᱟ ᱠᱚ, ᱛᱮᱦᱮᱧᱟᱜ ᱠᱟᱛᱷᱟ ᱠᱚ ᱞᱟᱹᱭ ᱯᱮ ᱠᱟᱱᱟ᱾ ᱱᱤᱭᱟᱹ ᱛᱮᱜᱮ ᱵᱩᱡᱷᱟᱹᱣ ᱛᱟᱵᱚᱱ ᱯᱮ᱾ ᱟᱨ ᱟᱜᱟᱨ ᱡᱩᱫᱤ ᱱᱚᱣᱟ ᱵᱷᱤᱰᱤᱭᱳ ᱟᱯᱮ ᱢᱚᱡᱽ ᱯᱮ ᱟᱹᱭᱠᱟᱹᱣ ᱠᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱤᱱᱟᱹᱜᱮ, ᱟᱨ ᱪᱮᱫ ᱦᱚᱸ ᱵᱟᱝ, ᱤᱱᱟᱹᱜᱮ᱾ ᱛᱚ ᱜᱟᱛᱮ ᱠᱚ, ᱢᱟ ᱛᱚᱵᱮ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ ᱵᱟᱭ, ᱡᱚᱦᱟᱨ ᱜᱮ, ᱡᱚᱦᱟᱨ ᱜᱮ᱾